ᱥᱟᱱᱟᱢ ᱠᱚ ᱡᱚᱦᱟᱨ, ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱢᱤᱫᱴᱮᱱ ᱱᱟᱣᱟ ᱵᱷᱤᱰᱤᱭᱳ ᱨᱮ᱾ ᱛᱚ ᱛᱮᱦᱮᱧ ᱫᱚ ᱱᱟᱦᱟᱜ ᱠᱟᱱᱟ ᱠᱟᱨᱟᱢ ᱯᱟᱛᱟ᱾ ᱚᱱᱟ ᱥᱟᱶᱛᱮ ᱧᱮᱞ ᱫᱟᱲᱮᱭᱟᱜ ᱵᱚᱱ ᱛᱮᱦᱮᱧ ᱫᱚ ᱟᱹᱰᱤ ᱠᱩᱣᱟᱹᱥ ᱠᱩᱣᱟᱹᱥ ᱜᱮ ᱵᱩᱡᱷᱟᱹᱜ ᱠᱟᱱᱟ᱾ ᱱᱤᱭᱟᱹ ᱠᱩᱣᱟᱹᱥ ᱨᱮ ᱜᱤᱫᱟᱹᱨ ᱠᱚ ᱟᱹᱛᱷᱟᱹᱲᱤ ᱵᱟᱵᱚᱱ ᱫᱟᱬᱟ ᱦᱚᱪᱚ ᱟᱠᱚᱣᱟ, ᱟᱨ ᱵᱟᱝᱠᱷᱟᱱ ᱛᱮᱦᱮᱧ ᱜᱟᱯᱟ ᱜᱤᱫᱟᱹᱨ ᱠᱚ ᱠᱷᱩᱜ ᱢᱟᱸᱫᱟ ᱟᱹᱰᱤ ᱧᱟᱢᱮᱫ ᱠᱚᱣᱟ᱾ ᱱᱚᱜᱼᱚᱭ ᱱᱤᱛᱚᱜ ᱯᱮ ᱧᱮᱞ ᱫᱟᱲᱮᱭᱟᱜᱼᱟ, ᱤᱧ ᱚᱲᱟᱜ ᱨᱮ ᱢᱮᱱᱟᱜ ᱤᱧᱟ ᱦᱟᱸᱜ᱾ ᱚᱱᱟ ᱥᱟᱶᱛᱮ ᱱᱚᱰᱮ ᱵᱤᱴᱤ ᱵᱚᱱ ᱧᱮᱞ ᱫᱟᱲᱮᱭᱟᱜᱼᱟ, ᱱᱩᱭ ᱨᱟᱱᱮ ᱡᱚᱢ ᱞᱟᱹᱜᱤᱫ ᱱᱟᱦᱟᱜ ᱱᱚᱜᱼᱚᱭ ᱫᱩᱞ ᱦᱚᱪᱚ ᱠᱟᱫᱤᱧᱟ ᱨᱟᱱ, ᱧᱮᱞ ᱫᱟᱲᱮᱭᱟᱜᱼᱟ ᱵᱚᱱ᱾ ᱦᱮᱡ ᱱᱚᱜᱼᱚᱭ ᱚᱱᱠᱟ ᱫᱚ ᱨᱩᱣᱟᱹ ᱟᱨ ᱠᱷᱩᱜ ᱧᱟᱢ ᱠᱟᱫᱮᱭᱟ, ᱚᱱᱟᱛᱮ ᱦᱟᱸᱜ ᱨᱟᱱ ᱡᱚᱢᱟᱭ᱾ ᱛᱚ ᱚᱠᱟᱴᱟᱜ ᱡᱚᱢ ᱡᱚᱢ ᱦᱚᱯᱚᱱ? ᱚᱠᱟᱴᱟᱜ ᱮᱢ ᱡᱚᱢ ᱞᱟᱹᱜᱤᱫ ᱢᱟᱲᱟᱝ ᱛᱮ? ᱦᱮᱸ᱾ ᱱᱚᱜᱼᱚᱭ ᱧᱮᱞ ᱯᱮ, ᱱᱤᱛᱚᱜ ᱡᱚᱢ ᱞᱟᱹᱜᱤᱫ ᱦᱟᱸᱜ ᱨᱟᱱ᱾ ᱡᱚᱛᱚ ᱦᱟᱸᱜ ᱡᱚᱢ ᱪᱟᱵᱟ ᱜᱚᱫ ᱠᱟᱜᱼᱟᱭ ᱦᱟᱸᱜ᱾ ᱦᱮᱸ, ᱡᱚᱢ ᱛᱟᱞᱟᱝ ᱡᱚᱢ, ᱟᱞᱚᱢ ᱦᱤᱨᱤᱡᱟ, ᱟᱞᱚᱢ ᱦᱤᱨᱤᱡᱟ᱾ ᱡᱚᱢ ᱠᱮᱫᱟᱭ᱾ ᱢᱚᱴᱟ ᱩᱛᱟᱹᱨᱚᱜᱼᱟᱭ ᱦᱟᱸᱜ, ᱦᱮᱸ᱾ ᱠᱟᱹᱴᱤᱡ ᱠᱟᱹᱴᱤᱡ ᱫᱟᱜ ᱮᱢᱟ ᱠᱚᱣᱟ᱾ ᱠᱚᱢ ᱠᱚᱢ ᱠᱚ ᱮᱢᱟᱜᱼᱟ ᱫᱟᱜ ᱫᱚ, ᱦᱮᱸ᱾ ᱦᱮᱸ, ᱪᱚᱞᱚ᱾ ᱟᱨ ᱱᱤᱛᱚᱜ ᱫᱚ ᱚᱠᱟᱴᱟᱜ? ᱢᱟ᱾ ᱪᱚᱞᱚ᱾ ᱡᱚᱢ ᱜᱚᱫ ᱠᱮᱫᱟᱭ, ᱡᱚᱢ ᱠᱮᱫᱟᱭ, ᱡᱚᱢ ᱪᱟᱵᱟ ᱠᱮᱫᱟᱭ᱾ ᱱᱟᱨᱟᱱ ᱫᱟᱜ᱾ ᱤᱧ ᱟᱭᱳ ᱛᱤᱧ ᱤᱭᱟᱹ ᱟᱹᱜᱩᱭᱮᱱᱟ᱾ ᱜᱟᱹᱰᱤ ᱟᱹᱨᱩᱵ ᱠᱟᱱᱟ ᱛᱚ᱾ ᱢᱮᱱᱫᱚ ᱵᱟᱠᱷᱟᱱ ᱯᱩᱡᱟᱹ ᱛᱟᱞᱟᱝ ᱵᱟᱢ ᱪᱟᱞᱟᱜ ᱠᱟᱱᱟ᱾ ᱪᱚᱞᱚ᱾ ᱚᱱᱟᱴᱟᱜ, ᱱᱚᱣᱟᱴᱟᱜ ᱪᱟᱵᱟᱭ ᱛᱟᱞᱟᱝ ᱢᱮ᱾ ᱦᱮᱸ᱾ ᱵᱟᱹᱞᱤᱭᱟ᱾ ᱟᱨ ᱤᱧ ᱵᱟᱹᱧ ᱦᱮᱡ ᱞᱮᱱᱠᱷᱟᱱ ᱵᱚᱞ ᱠᱷᱮᱞ ᱟᱞᱚᱢ ᱵᱟᱜᱟᱜ᱾ ᱦᱮᱸ, ᱢᱟ, ᱢᱟ, ᱪᱟᱵᱟ ᱠᱮᱫᱟ, ᱢᱟ, ᱢᱟ, ᱱᱚᱛᱮ ᱦᱚᱲ ᱠᱚ ᱧᱮᱞᱮᱫ ᱢᱮᱭᱟ᱾ ᱦᱮᱸ, ᱵᱷᱤᱰᱤᱭᱳ ᱨᱟᱠᱟᱵᱚᱜ ᱠᱟᱱ ᱛᱟᱢᱟ᱾ ᱡᱚᱢ ᱢᱮ, ᱡᱚᱢ, ᱟᱞᱚᱢ ᱫᱩᱞᱟ᱾ ᱟᱞᱚᱢ ᱫᱩᱞᱟ᱾ ᱢᱟ ᱛᱟᱦᱞᱮ ᱵᱟᱢ ᱢᱚᱴᱟᱜᱼᱟ ᱵᱟᱝᱠᱷᱟᱱ᱾ ᱦᱮᱸ, ᱱᱚᱣᱟ ᱜᱮ ᱫᱩᱞ ᱢᱮ᱾ ᱡᱚᱢ ᱪᱟᱵᱟ ᱜᱚᱫ ᱠᱟᱜ ᱢᱮ, ᱢᱟᱨᱟᱝ ᱦᱚᱫᱚᱜ ᱟᱢ ᱥᱮ᱾ ᱦᱮᱸ ᱥᱮ? ᱤᱧ ᱵᱟᱹᱧ ᱦᱮᱡ ᱞᱮᱱᱠᱷᱟᱱ ᱟᱞᱚᱢ ᱵᱟᱜᱟᱜᱼᱟ, ᱨᱟᱜ ᱮᱫᱟᱭ ᱮᱲᱮ᱾ ᱦᱮ, ᱦᱮ, ᱟᱢ ᱫᱚᱢ ᱦᱮ, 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 ᱦᱮ ᱵᱟᱲᱟᱭᱟ, ᱟᱨ ᱱᱩᱭ ᱫᱚᱢ ᱜᱮᱝ, ᱜᱮᱝ᱾ ᱦᱮᱸ ᱛᱚ᱾ ᱪᱟᱞᱟᱜ ᱟᱹᱞᱤᱧ, ᱟᱹᱞᱤᱧ ᱜᱩᱯᱤ ᱦᱟᱸᱜ ᱞᱤᱧ ᱪᱟᱞᱟᱜ ᱟᱹᱞᱤᱧ᱾ ᱪᱮᱫ ᱵᱚᱱ ᱪᱟᱵᱟ ᱠᱮᱫᱟᱢ? ᱦᱮᱭ, ᱢᱟ, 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 ᱢᱟ᱾ ᱡᱚᱢ ᱠᱟᱜ ᱢᱮ, ᱡᱚᱢ ᱠᱟᱜ ᱢᱮ, ᱢᱟ, ᱢᱟ᱾ ᱪᱚᱞᱚ, 1, 2, 3 ᱠᱟᱛᱮᱫ, ᱦᱮᱸ᱾ ᱚᱣᱟᱱ, ᱴᱩ, ᱛᱷᱨᱤ᱾ ᱵᱟ, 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 ᱵᱟ᱾